ᱥᱚ ᱠᱟᱱᱟ, ᱟᱫᱚ ᱫᱟᱜ ᱟᱹᱰᱤ ᱰᱷᱮᱨ ᱧᱮᱞᱚᱜ ᱠᱟᱱᱟ᱾ ᱧᱩ ᱦᱚᱲ ᱜᱮ ᱛᱟᱨᱟ ᱵᱟᱹᱱᱩᱜ ᱠᱚᱣᱟ, ᱚᱠᱚᱭ ᱧᱩᱭᱟ? ᱧᱩ ᱪᱟᱵᱟ ᱠᱮᱜᱼᱟᱹᱧ ᱚᱱᱟ᱾ ᱵᱟᱥᱠᱮ ᱛᱟᱥᱠᱮ ᱫᱚ ᱵᱟᱢ ᱧᱩᱭᱮᱫ ᱫᱚ, ᱵᱟᱠᱷᱟᱱ ᱧᱩ ᱪᱟᱵᱟ ᱜᱮ᱾ ᱛᱮᱦᱮᱧᱟᱜ ᱫᱤᱱ ᱫᱚ ᱱᱤᱝᱠᱟᱹ ᱛᱮᱜᱮ ᱯᱟᱨᱚᱢᱮᱱᱟ᱾ ᱥᱟᱱᱟᱢ ᱠᱚᱜᱮ ᱡᱚᱦᱟᱨ᱾ ᱥᱮᱛᱟᱜ ᱥᱮᱛᱟᱜ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱥᱮᱛᱟᱜ ᱨᱮ ᱵᱮᱨᱮᱫ ᱥᱮ ᱥᱮᱛᱟᱜ ᱨᱮ ᱵᱟᱝ ᱱᱤᱛᱚᱜ ᱦᱩᱭᱩᱜ ᱠᱟᱱᱟ 9ᱴᱟ ᱦᱩᱭᱩᱜ ᱠᱟᱱᱟ᱾ ᱛᱮᱦᱮᱧ ᱟᱹᱰᱤ ᱞᱮᱴ ᱛᱮᱜᱤᱧ ᱵᱮᱨᱮᱫ ᱠᱟᱛᱮ ᱤᱥᱤᱱ ᱦᱚᱸᱛᱚᱧ ᱪᱟᱹᱞᱩ ᱟᱠᱟᱫᱟ᱾ ᱟᱨ ᱱᱤᱛᱚᱜ ᱟᱵᱚ ᱱᱚᱛᱮ ᱨᱮ ᱢᱮᱛᱷᱤ ᱟᱲᱟᱜ ᱤᱧ ᱠᱚᱭᱟ ᱥᱮ᱾ ᱱᱚᱛᱮ ᱨᱮ ᱫᱟᱠᱟᱧ ᱪᱚᱸᱫᱟ ᱠᱟᱛᱮ ᱤᱧ ᱮᱥᱮᱨᱟ᱾ ᱟᱨ ᱢᱤᱫᱴᱤᱡ ᱩᱛᱩ ᱫᱚ ᱤᱥᱤᱱ ᱦᱩᱭᱱᱟ᱾ ᱢᱟᱱᱮ ᱤᱧ ᱥᱮ ᱱᱮᱛᱟᱨ ᱪᱮᱫᱟᱜ ᱛᱮ ᱟᱹᱰᱤ ᱞᱮᱴ ᱛᱮᱜᱤᱧ ᱵᱮᱨᱮᱫ ᱠᱟᱱᱟ ᱥᱮ, ᱟᱨ ᱛᱮᱦᱮᱧ ᱯᱟᱨᱟᱵᱽ ᱵᱟᱥᱠᱮ ᱥᱮ ᱢᱟᱱᱮ ᱞᱮᱴ ᱛᱮᱜᱮ ᱦᱩᱭ ᱠᱟᱱᱟ᱾ ᱦᱚᱞᱟ ᱡᱚᱢ ᱠᱟᱛᱮ ᱵᱮᱥ ᱛᱮᱜᱮ ᱵᱟᱭ ᱵᱩᱡᱷᱟᱹᱜ ᱠᱟᱱᱟ ᱥᱮ᱾ ᱟᱨ ᱱᱚᱛᱮ ᱨᱮ ᱢᱮᱛᱷᱤ ᱟᱲᱟᱜ ᱤᱥᱤᱱᱚᱜ ᱠᱟᱱᱟ᱾ ᱦᱚᱞᱟᱱ ᱩᱛᱩ ᱠᱚ ᱟᱹᱰᱤ ᱢᱚᱡᱽ ᱢᱮᱱᱟᱜ ᱜᱮᱭᱟ, ᱦᱮᱸ ᱥᱮ? ᱛᱚ ᱵᱮᱥ ᱛᱮᱦᱮᱧ ᱫᱚ ᱵᱟᱨᱭᱟ ᱩᱛᱩ ᱛᱟᱦᱮᱸ ᱠᱟᱱᱟ᱾ ᱢᱮᱛᱷᱤ ᱟᱨ ᱟᱹᱞᱩ ᱟᱨ ᱵᱤᱞᱟᱹᱛᱤ ᱩᱛᱩ᱾ ᱟᱹᱞᱩ ᱟᱨ ᱵᱤᱞᱟᱹᱛᱤ ᱩᱛᱩ ᱦᱩᱭ ᱛᱟᱦᱮᱸ ᱠᱟᱱᱟ᱾ ᱛᱚ ᱚᱱᱟ ᱰᱷᱟᱹᱠᱱᱤ ᱠᱟᱜ ᱟᱢ, ᱵᱩᱞᱩᱝ ᱠᱚ ᱮᱢ ᱠᱟᱜ ᱠᱷᱟᱱ ᱵᱷᱟᱜᱮ ᱴᱷᱤᱠ ᱥᱮ᱾ ᱟᱨ ᱢᱤᱫ ᱟᱹᱰᱤ ᱞᱟᱹᱠᱛᱤ ᱠᱚ᱾ ᱟᱨ ᱚᱱᱛᱮ ᱠᱚ ᱫᱚᱢᱮᱧ ᱯᱩᱪᱷᱟᱹᱣ ᱠᱟᱜᱼᱟ ᱥᱮ, ᱛᱚ ᱱᱚᱰᱮ ᱠᱤᱪᱮᱱ ᱵᱟᱹᱠᱤ ᱢᱮᱱᱟᱜᱼᱟ, ᱛᱚ ᱠᱤᱪᱮᱱ ᱨᱮ ᱤᱧ ᱠᱟᱹᱢᱤ ᱠᱟᱱᱟ, ᱚᱱᱟ ᱞᱟᱹᱜᱤᱫ ᱦᱮᱸ ᱥᱮ, ᱛᱚ ᱤᱧ ᱱᱚᱰᱮ ᱜᱮᱧ ᱯᱩᱪᱷᱟᱹᱣ ᱠᱟᱜᱼᱟ᱾ ᱪᱚᱞᱚ, ᱥᱮᱛᱟᱜ ᱠᱟᱹᱢᱤ ᱠᱚ ᱠᱟᱹᱢᱤ ᱠᱟᱱᱟ᱾ ᱵᱟᱥᱠᱮ ᱟᱨ ᱵᱟᱥᱠᱮ ᱛᱟᱥᱠᱮ ᱪᱮᱫ ᱞᱮᱠᱟ ᱵᱩᱡᱷᱟᱹᱜ ᱠᱟᱱᱟ ᱯᱤᱴᱷᱟᱹ ᱞᱮᱴᱚ ᱠᱚ ᱡᱚᱢ ᱠᱟᱛᱮ ᱟᱹᱰᱤ ᱵᱟᱝ ᱴᱷᱤᱠ᱾ ᱟᱨ ᱱᱤᱛᱚᱜ ᱤᱧ ᱱᱚᱣᱟ ᱠᱚ ᱧᱮᱞ ᱮᱫᱟ ᱱᱚᱰᱮ, ᱞᱩᱜᱽᱲᱤ ᱠᱚ ᱛᱤᱧ ᱟᱹᱰᱤ ᱥᱚᱠᱛᱚ ᱠᱷᱟᱨᱟᱯ ᱪᱟᱵᱟᱭᱮᱱᱟ, ᱪᱮᱫ ᱞᱮᱠᱟ ᱪᱟᱵᱟᱭᱮᱱᱟ ᱵᱟᱲᱟᱭ ᱯᱮ? ᱱᱚᱣᱟ ᱚᱱᱟ ᱞᱟᱛᱟᱨ ᱨᱮ ᱛᱟᱦᱮᱸ ᱠᱟᱱᱟ, ᱯᱩᱨᱟᱹ ᱜᱩᱢᱟᱹ ᱜᱩᱢᱟᱹ ᱵᱩᱡᱷᱟᱹᱜ ᱠᱟᱱᱟ᱾ ᱱᱚᱣᱟ ᱵᱟᱹᱧ ᱚᱰᱚᱠ ᱵᱟᱲᱟᱭᱟ, ᱚᱰᱚᱠ ᱫᱚᱧ ᱚᱰᱚᱠ ᱜᱮᱭᱟ ᱥᱮ, ᱟᱨ ᱱᱤᱛᱚᱜ ᱯᱷᱤᱞᱦᱟᱞ ᱫᱚᱠᱟᱱ ᱠᱚ ᱜᱮᱯ ᱧᱚᱜ ᱠᱟᱱᱟ, ᱛᱚ ᱚᱱᱟ ᱠᱚ ᱥᱟᱢᱴᱟᱣ ᱦᱩᱭᱩᱜ ᱠᱟᱱᱟ᱾ ᱟᱨ ᱩᱥᱠᱮ ᱵᱟᱫ ᱫᱟᱹᱛᱟᱹᱱᱤ ᱟᱠᱟᱱᱟ, ᱩᱥᱠᱮ ᱵᱟᱫ ᱱᱟᱥᱛᱟ ᱦᱩᱭᱩᱜ ᱠᱟᱱᱟ᱾ ᱱᱚᱣᱟ ᱠᱚ ᱢᱤᱫᱴᱮᱱ ᱦᱚᱲ ᱞᱟ ᱢᱮᱱ ᱯᱷᱳᱴᱳ ᱥᱩᱴᱤᱝ, ᱩᱥᱠᱮ ᱵᱟᱫ ᱱᱟᱦᱟᱜ ᱱᱚᱣᱟ ᱠᱚ ᱵᱟᱭ ᱠᱟᱜ ᱟᱹᱧ᱾ ᱛᱚ ᱯᱩᱨᱟᱹ ᱜᱩᱢᱟᱹ ᱜᱩᱢᱟᱹ ᱥᱚ ᱠᱟᱱᱟ, ᱱᱚᱣᱟ ᱠᱚ ᱥᱟᱢᱴᱟᱣ ᱩᱥᱠᱮ ᱵᱟᱫ ᱱᱟᱥᱛᱟ ᱦᱩᱭᱩᱜᱼᱟ᱾ ᱟᱨ ᱡᱚᱛᱚ ᱱᱟᱦᱟᱜ ᱨᱮᱰᱤ ᱦᱩᱭᱱᱟ, ᱞᱚᱞᱚ ᱦᱩᱭᱱᱟ, ᱤᱥᱤᱱ ᱠᱚ ᱠᱚᱢᱯᱞᱤᱴ᱾ ᱱᱤᱛᱚᱜ ᱵᱟᱡᱟᱜ ᱠᱟᱱᱟ 10ᱴᱟ ᱥᱟᱰᱮᱱ ᱜᱮᱭᱟ ᱥᱮ᱾ ᱱᱤᱛᱚᱜ ᱱᱚᱣᱟ ᱠᱚ ᱥᱟᱢᱴᱟᱣ ᱞᱮᱜᱮ, ᱯᱚᱨᱮ ᱛᱮ ᱥᱮ᱾ ᱱᱚᱣᱟ ᱯᱞᱟᱥᱴᱤᱠ ᱤᱧ ᱮᱢ ᱫᱟᱹᱧ ᱱᱚᱰᱮ᱾ ᱟᱨ ᱱᱤᱛᱚᱜ ᱤᱧ ᱡᱚᱢ ᱞᱟᱹᱜᱤᱫ ᱦᱮᱡ ᱮᱱᱟ᱾ ᱱᱚᱛᱮ ᱨᱮ ᱱᱚᱜᱼᱚᱭ ᱠᱷᱟᱹᱡᱟᱹᱲᱤ ᱟᱨ ᱟᱹᱞᱩ ᱟᱨ ᱪᱟᱱᱟ ᱟᱨ ᱱᱚᱛᱮ ᱨᱮ ᱢᱮᱱᱟᱜᱼᱟ ᱜᱩᱲ ᱯᱤᱴᱷᱟᱹ᱾ ᱟᱨ ᱱᱚᱣᱟ ᱥᱟᱨᱮᱡ ᱵᱟᱨᱮᱡ ᱠᱚᱜᱮ ᱛᱮᱦᱮᱧ ᱫᱚ ᱡᱚᱢ ᱦᱩᱭᱩᱜᱼᱟ᱾ ᱵᱟᱹᱥᱤᱜᱼᱟ ᱱᱟᱥᱮ᱾ ᱱᱚᱣᱟ ᱠᱚ ᱛᱤᱱ ᱵᱷᱳᱨ ᱛᱟᱦᱮᱱᱟ, ᱩᱱ ᱵᱷᱳᱨ ᱱᱚᱣᱟ ᱠᱚ ᱵᱮᱱᱟᱜ ᱛᱟᱢᱟ᱾ ᱥᱮᱛᱟᱜ ᱨᱮ ᱤᱫᱤ ᱦᱩᱭᱩᱜ, ᱪᱟᱵᱟ ᱞᱮᱱ ᱜᱮ ᱥᱮ, ᱵᱟᱠᱷᱟᱱ ᱱᱚᱣᱟ ᱠᱚ ᱵᱮᱠᱟᱨᱚᱜᱼᱟ, ᱱᱚᱣᱟ ᱠᱚ ᱯᱤᱴᱷᱟᱹ ᱠᱚ ᱵᱮᱠᱟᱨᱚᱜᱼᱟ ᱛᱟᱵᱚᱱ, ᱦᱮᱸ ᱥᱮ᱾ ᱱᱤᱛᱚᱜ ᱵᱟᱵᱚ ᱡᱚᱢ ᱮᱫᱟ, ᱱᱤᱛᱚᱜ ᱤᱧ ᱱᱟᱥᱛᱟ ᱞᱟᱹᱜᱤᱫ ᱦᱮᱡ ᱮᱱᱟ᱾ ᱟᱨ ᱪᱚᱞᱚ ᱛᱚᱵᱮ ᱡᱚᱢ ᱞᱮᱜᱤᱧ, ᱡᱟᱹᱥᱛᱤ ᱵᱟᱵᱚ ᱵᱷᱟᱥᱚᱱᱟ ᱥᱮ᱾ ᱟᱨ ᱡᱚᱢ ᱯᱚᱨᱮ ᱪᱮᱫ ᱠᱚ ᱪᱮᱠᱟ ᱦᱩᱭᱩᱜᱼᱟ, ᱠᱚᱲᱮᱭᱟ ᱠᱚᱲᱮ ᱜᱮ ᱵᱩᱡᱷᱟᱹᱜ ᱠᱟᱱᱟ᱾ ᱵᱟᱨᱥᱤᱧ ᱜᱟᱱ ᱚᱱᱠᱟᱱᱟᱜ ᱵᱩᱡᱷᱟᱹᱜᱼᱟ, ᱪᱮᱠᱟ ᱞᱮᱴᱚ ᱠᱚ ᱯᱤᱴᱷᱟᱹ ᱠᱚ ᱡᱚᱢ ᱦᱩᱭ ᱟᱠᱟᱱᱟ ᱚᱱᱟ ᱞᱟᱹᱜᱤᱫ᱾ ᱟᱨ ᱦᱚᱞᱟ ᱢᱟ ᱵᱟᱞᱮ ᱡᱚᱢ ᱞᱮᱜᱼᱟ, ᱛᱮᱦᱮᱧ ᱟᱭᱳ ᱛᱟᱹᱠᱤᱱ ᱠᱤᱱ ᱡᱚᱢ ᱞᱮᱜᱼᱟ᱾ ᱟᱭᱳ ᱩᱢᱩᱜ ᱠᱟᱱᱟ, ᱩᱥᱠᱮ ᱵᱟᱫ ᱱᱟᱦᱟᱜ ᱡᱚᱢᱟᱭ ᱱᱟᱦᱟᱜ ᱥᱮ, ᱥᱟᱨᱮᱡ ᱵᱟᱨᱮᱡ ᱠᱚᱜᱮ ᱥᱮ᱾ ᱛᱚ ᱤᱧ ᱫᱚ ᱵᱟᱝ ᱠᱩᱥᱤᱭᱟᱹᱧ ᱠᱟᱱᱟ ᱛᱮᱦᱮᱧ ᱫᱚ ᱞᱮᱴᱚ ᱠᱚᱫᱚ᱾ ᱫᱟᱜ ᱥᱤᱵᱤᱞ ᱠᱟᱱᱟ ᱛᱮᱦᱮᱧ ᱫᱚ? ᱦᱮᱸ? ᱯᱤᱴᱷᱟᱹ? ᱥᱤᱵᱤᱞ ᱠᱟᱱᱟ ᱥᱮ ᱵᱟᱥᱠᱮ ᱛᱟᱥᱠᱮ ᱫᱚ ᱥᱤᱵᱤᱞ ᱠᱚ? ᱥᱚ ᱛᱟᱢ ᱥᱤᱵᱤᱞ ᱜᱮ ᱥᱚ ᱠᱟᱱᱟ᱾ ᱦᱟᱸᱰᱮ ᱱᱟᱰᱮ ᱜᱮ ᱥᱚ ᱠᱟᱱᱟ᱾ ᱟᱫᱚ ᱫᱟᱜ ᱟᱹᱰᱤ ᱰᱷᱮᱨ ᱧᱮᱞᱚᱜ ᱠᱟᱱᱟ᱾ ᱧᱩ ᱦᱚᱲ ᱜᱮ ᱛᱟᱨᱟ ᱵᱟᱹᱱᱩᱜ ᱠᱚᱣᱟ, ᱚᱠᱚᱭ ᱧᱩᱭᱟ? ᱧᱩ ᱪᱟᱵᱟ ᱠᱮᱜᱼᱟᱹᱧ ᱚᱱᱟ᱾ ᱵᱟᱥᱠᱮ ᱛᱟᱥᱠᱮ ᱫᱚ ᱵᱟᱢ ᱧᱩᱭᱮᱫ ᱫᱚ, ᱵᱟᱠᱷᱟᱱ ᱧᱩ ᱪᱟᱵᱟ ᱠᱮᱭᱟ᱾ ᱟᱨ ᱧᱩ ᱠᱮᱭᱟ ᱵᱟᱨ ᱵᱟᱹᱴᱤ ᱜᱟᱱ, ᱛᱮᱦᱮᱧ ᱵᱟᱨ ᱵᱟᱹᱴᱤ ᱜᱟᱱ᱾ ᱱᱚᱣᱟ ᱥᱟᱨᱮᱡ ᱟᱠᱟᱱᱟ ᱵᱟᱝ? ᱱᱤᱛᱚᱜ ᱫᱚ ᱫᱟᱠᱟ ᱡᱚᱢ ᱠᱟᱛᱮ ᱱᱚᱛᱮ ᱨᱮ ᱫᱩᱲᱩᱵ ᱦᱩᱭ ᱟᱠᱟᱱᱟ᱾ ᱟᱹᱰᱤ ᱪᱮᱨᱦᱟ ᱟᱨ ᱱᱤᱛᱚᱜ ᱫᱚ ᱡᱮᱰᱮᱨ ᱡᱮᱰᱮᱨ ᱵᱩᱡᱷᱟᱹᱜ ᱠᱟᱱᱟ᱾ ᱱᱤᱛᱚᱜ ᱫᱚ ᱵᱟᱹᱲᱤᱡ ᱵᱟᱞᱠᱚᱱᱤ ᱨᱮᱞᱮ ᱫᱩᱲᱩᱵ ᱟᱠᱟᱱᱟ, ᱟᱹᱰᱤ ᱪᱮᱦᱨᱟ ᱵᱩᱡᱷᱟᱹᱜ ᱠᱟᱱᱟ, ᱞᱮᱠᱤᱱ ᱥᱤᱛᱩᱝ ᱠᱟᱱᱟ᱾ ᱛᱮ ᱠᱷᱚᱡᱟ ᱵᱚᱠᱚᱲ ᱵᱚᱠᱚᱲᱚᱜ ᱠᱟᱱᱟᱭ᱾ और मैं लट्ठू घुमा रहा हूँ, देखो। ᱟᱨ ᱟᱭᱳ ᱚᱱᱛᱮ ᱨᱮ ᱡᱮᱰᱮᱨ ᱟᱠᱟᱱᱟᱭ᱾ ᱥᱚᱢᱚᱭ ᱥᱠᱩᱞᱮᱢ ᱪᱟᱞᱟᱣ ᱞᱮᱱᱟ ᱥᱮ ᱵᱟᱝ ᱛᱮᱦᱮᱧ? ᱞᱟᱹᱭ ᱢᱮ᱾ गया था। ᱦᱮᱸ? गया था। ᱪᱟᱞᱟᱣ ᱞᱮᱱᱟᱢ ᱥᱮ ᱵᱟᱝ ᱜᱮ? ᱪᱟᱞᱟᱣ ᱞᱮᱱᱟᱢ ᱥᱮ ᱵᱟᱝ ᱜᱮ? ᱞᱟᱹᱭ ᱢᱮ᱾ ᱤᱧ ᱢᱟ ᱪᱟᱞᱟᱣ ᱞᱮᱱᱟᱹᱧ᱾ ᱥᱳᱱᱩ ᱨᱚᱲ ᱵᱟᱭ ᱵᱟᱰᱟᱭᱟ᱾ गया था। ᱟᱞᱚᱢ ᱢᱮᱱᱟ, ᱪᱟᱞᱟᱣ ᱞᱮᱱᱟᱹᱧ ᱢᱮᱱ᱾ गया था। ᱪᱟᱞᱟᱣ ᱞᱮᱱᱟᱹᱧ ᱫᱚ ᱵᱟᱝ, गया था। ᱦᱮᱸ, ᱪᱮᱫ ᱞᱮᱠᱟᱭ ᱨᱚᱲ ᱠᱟᱱᱟ? ᱥᱳᱱᱩ ᱪᱮᱭᱟᱨ ᱵᱟᱭ ᱤᱢᱟᱹᱧ ᱠᱟᱱᱟ, ᱨᱮᱡ ᱠᱤᱫᱤᱧᱟᱭ᱾ तुम उधर में खड़ा ᱚᱛ ᱨᱮ ᱫᱩᱲᱩᱵ ᱦᱚᱪᱚ ᱟᱠᱟᱫ ᱢᱮᱭᱟ ᱤᱧ ᱱᱚᱰᱮ ᱟᱞᱮ ᱛᱟᱞᱮ᱾ ᱵᱟᱝ ᱪᱮᱛᱮᱧ ᱚᱱᱟ ᱜᱟᱹᱫᱤ ᱮᱢ ᱟᱠᱟᱱᱟ, ᱜᱟᱹᱫᱤ ᱪᱚᱴ ᱨᱮᱧ ᱫᱩᱲᱩᱵ ᱟᱠᱟᱱᱟ᱾ ᱟᱨ ᱟᱹᱰᱤ ᱪᱮᱦᱨᱟ ᱱᱚᱰᱮ ᱡᱮᱰᱮᱨ ᱡᱮᱰᱮᱨ ᱵᱟᱡᱟᱜ ᱠᱟᱱᱟ᱾ ᱦᱮᱞᱳ᱾ ᱦᱮᱞᱳ᱾ ᱟᱨ ᱥᱳᱱᱩ ᱚᱸᱰᱮ ᱪᱤᱠᱟᱹᱜ ᱠᱟᱱᱟ ᱧᱮᱞ ᱢᱮ᱾ ᱮ ᱥᱳᱱᱩ᱾ ᱚᱸᱰᱮ ᱚᱢᱵᱟ ᱠᱟᱱᱟ ᱵᱷᱤᱛᱟᱹᱨ ᱨᱮ᱾ ᱮᱭ, ᱪᱚᱞᱚ ᱚᱸᱰᱮ ᱡᱟᱸᱜᱟ ᱟᱹᱨᱩᱵ ᱢᱮ ᱢᱟ᱾ ᱥᱳᱱᱩ᱾ ᱥᱳᱱᱩ, ᱚᱸᱰᱮ ᱡᱟᱸᱜᱟ ᱟᱹᱨᱩᱵ ᱢᱮ ᱢᱟ᱾ ᱦᱟᱱᱛᱮᱢ ᱯᱟᱨᱚᱢᱚᱜᱼᱟ᱾ ᱪᱮᱫ ᱦᱟᱱᱛᱮᱢ ᱯᱟᱨᱚᱢᱚᱜᱼᱟ ᱥᱤᱫᱷᱟᱹ, ᱪᱮᱫ ᱞᱮᱠᱟᱢ ᱵᱩᱡᱷᱟᱹᱣᱮᱫ ᱠᱟᱱᱟ? ᱥᱠᱩᱞ ᱠᱷᱚᱡ ᱮᱱᱟᱭ, ᱫᱟᱠᱟ ᱠᱚ ᱡᱚᱢ ᱠᱮᱜᱼᱟ ᱟᱨ ᱮᱠᱞᱟ ᱜᱮ ᱚᱱᱟ ᱞᱟᱹᱜᱤᱫ ᱦᱮᱡ ᱟᱠᱟᱱᱟᱭ, ᱟᱨ ᱵᱟᱠᱷᱟᱱ ᱫᱚ ᱵᱟᱭ ᱦᱤᱡᱩᱜᱼᱟ᱾ ᱟᱹᱜᱩ ᱟᱠᱟᱫ ᱫᱮᱭᱟᱭ ᱟᱭᱳ, ᱢᱮᱱ ᱦᱮᱡ ᱠᱷᱟᱱ ᱫᱚ ᱱᱚᱛᱮ ᱠᱷᱮᱞ ᱡᱚᱝᱟ ᱠᱚ ᱜᱤᱫᱽᱨᱟᱹ ᱥᱟᱞᱟᱜ ᱥᱮ᱾ ᱵᱟᱪᱟ, ᱠᱷᱮᱞ ᱡᱚᱝᱟ ᱵᱚᱱ ᱥᱮ? ᱥᱮ ᱠᱷᱮᱞ ᱡᱚᱝᱟ ᱵᱚᱱ ᱥᱮ? ᱮᱱᱠᱷᱟᱱ ᱫᱚ ᱥᱚᱠᱛᱚ ᱜᱚᱨᱚᱢ ᱠᱟᱱᱟ ᱥᱮ, ᱟᱨ ᱩᱢᱩᱞ ᱞᱮᱠᱷᱟᱱ ᱫᱚ ᱥᱚᱠᱛᱚ ᱨᱟᱵᱟᱝ ᱨᱟᱵᱟᱝ ᱵᱩᱡᱷᱟᱹᱜ ᱠᱟᱱᱟ᱾ ᱟᱨ ᱟᱞᱮ ᱚᱲᱟᱜ ᱫᱚ ᱪᱤᱠᱟ ᱵᱚᱨᱚᱯᱷ ᱞᱮᱠᱟ ᱨᱮᱭᱟᱲ ᱠᱟᱱᱟ, ᱤᱭᱟᱹ ᱢᱚᱛᱞᱚᱵ ᱢᱳᱥᱚᱢ ᱜᱮ ᱛᱟᱦᱮᱱᱟ ᱥᱮ, ᱚᱱᱟ ᱞᱟᱹᱜᱤᱫ ᱥᱚᱠᱛᱚ ᱨᱮᱭᱟᱲ ᱵᱩᱡᱷᱟᱹᱜ ᱠᱟᱱᱟ᱾ ᱟᱨ ᱫᱟᱠᱟ ᱠᱚ ᱡᱚᱢ ᱠᱟᱛᱮ ᱱᱚᱛᱮ ᱨᱮ ᱫᱩᱲᱩᱵ ᱟᱠᱟᱱ, ᱪᱚᱞᱚ ᱞᱚ ᱧᱚᱜ ᱦᱚᱲᱢᱚ ᱠᱚ ᱛᱷᱚᱲᱟ ᱯᱟᱲᱟᱣ ᱦᱩᱭᱩᱜᱼᱟ᱾ ᱪᱚᱞᱚ ᱱᱤᱛᱚᱜ ᱚᱠᱟ ᱥᱮᱫ ᱪᱟᱞᱟᱜ ᱤᱧ ᱢᱮᱱᱮᱫᱼᱟ, ᱵᱳᱨᱤᱝ ᱤᱧ ᱵᱩᱡᱷᱟᱹᱣᱮᱫᱼᱟ, ᱱᱤᱛ ᱚᱠᱟᱨᱤᱧ ᱫᱩᱲᱩᱵᱼᱟ? ᱥᱳᱱᱩ ᱵᱟᱫᱢᱟᱥ ᱠᱟᱱᱟ᱾ ᱥᱳᱱᱩ᱾ ᱮᱠᱞᱟ ᱛᱟᱦᱮᱱᱟ ᱥᱮ ᱚᱱᱠᱟ ᱵᱟᱲᱟᱭᱟ, ᱦᱟᱱᱟ ᱠᱚᱨᱮ ᱪᱚᱜᱟ ᱵᱟᱲᱟᱭᱟ, ᱪᱤᱠᱟᱹ ᱵᱟᱲᱟᱭᱟ᱾ ᱡᱟᱸᱜᱟ ᱠᱚ ᱛᱟᱢ ᱚᱱᱛᱮ ᱯᱟᱨᱚᱢ ᱟᱠᱟᱱ ᱠᱷᱟᱱ ᱫᱚ ᱯᱟᱨᱚᱢ ᱦᱚ ᱜᱟᱭᱟ᱾ ᱯᱟᱨᱚᱢ ᱦᱚ ᱜᱟᱭᱟ᱾ ᱵᱚᱫᱢᱟᱥᱤ ᱠᱟᱨᱛᱮ ᱨᱮᱦᱛᱟ ᱦᱟᱭ ᱠᱩᱪ ᱱᱟ᱾ ᱪᱟᱸᱫᱚᱭ ᱦᱟᱹᱥᱩᱨᱚᱜ ᱞᱟᱹᱜᱤᱫ ᱱᱚᱛᱮ ᱨᱮᱜᱮ ᱛᱚ ᱟᱹᱰᱤ ᱱᱚᱜᱼᱚᱭ ᱯᱩᱨᱟᱹ ᱱᱚᱰᱮ ᱜᱮ ᱦᱟᱹᱥᱩᱨᱟ᱾ ᱩᱱᱠᱩ ᱪᱮᱬᱮ ᱠᱚ ᱪᱮᱫ ᱞᱮᱠᱟ ᱠᱚ ᱩᱰᱟᱹᱣ ᱵᱟᱲᱟᱭ ᱠᱟᱱᱟ᱾ ᱚᱵᱷᱟᱨᱮᱱᱟ ᱱᱚᱰᱮ ᱜᱮ ᱛᱟᱦᱮᱸ ᱛᱟᱦᱮᱸ ᱛᱮᱜᱮ᱾ ᱪᱟᱸᱫᱚ ᱱᱤᱛᱚᱜ ᱦᱟᱹᱥᱩᱨᱚᱜ ᱞᱟᱹᱜᱤᱫ ᱡᱷᱤᱨᱤ ᱡᱷᱤᱨᱤ ᱟᱬᱜᱚ ᱤᱫᱤᱜ ᱠᱟᱱᱟ᱾ ᱫᱩᱲᱩᱵ ᱫᱩᱲᱩᱵ ᱛᱮ ᱜᱚᱞᱯᱷᱚ ᱜᱚᱞᱯᱷᱚ ᱛᱮᱜᱮ ᱴᱟᱭᱤᱢ ᱚᱵᱷᱟᱨᱮᱱᱟ᱾ ᱞᱩᱜᱽᱲᱤ ᱠᱚ ᱨᱚᱦᱚᱲᱮᱱᱟ ᱟᱨ ᱠᱟᱹᱦᱩ ᱠᱚ ᱠᱚ ᱨᱟᱜᱮᱜᱼᱟ ᱴᱮᱲᱚᱜ ᱴᱮᱲᱚᱜ᱾ ᱛᱮᱦᱮᱧᱟᱜ ᱫᱤᱱ ᱫᱚ ᱱᱤᱝᱠᱟᱹ ᱛᱮᱜᱮ ᱯᱟᱨᱚᱢᱮᱱᱟ᱾ ᱱᱚᱰᱮ ᱫᱩᱲᱩᱵ ᱫᱩᱲᱩᱵ ᱛᱮᱜᱮ ᱪᱟᱸᱫᱚᱭ ᱦᱟᱹᱥᱩᱨᱚᱜ ᱠᱟᱱᱟ, ᱟᱹᱰᱤ ᱪᱮᱦᱨᱟ ᱵᱩᱡᱷᱟᱹᱜ ᱠᱟᱱᱟ ᱡᱷᱤᱨᱤ ᱡᱷᱤᱨᱤ᱾ ᱟᱨ ᱤᱧᱟᱹᱜ ᱰᱨᱮᱥ ᱟᱨ ᱤᱧᱟᱹᱜ ᱪᱤᱢᱴᱟ ᱯᱩᱨᱟᱹ ᱢᱮᱪ ᱟᱠᱟᱱᱟ᱾ ᱠᱚᱥᱴᱚᱜᱼᱟ᱾ ᱦᱮᱸ, ᱵᱤᱱᱟᱹ ᱠᱚᱥᱴᱚ ᱠᱟᱛᱮ ᱠᱚ ᱪᱟᱞᱟᱜᱼᱟ᱾ ᱥᱤᱱ ᱠᱚ ᱟᱹᱰᱤ ᱪᱮᱦᱨᱟ ᱧᱮᱞᱚᱜᱼᱟ, ᱞᱮᱠᱤᱱ ᱱᱤᱛᱚᱜ ᱫᱚ ᱚᱲᱟᱜ ᱛᱮ ᱡᱚᱛᱚ ᱠᱚ ᱮᱥᱮᱫ ᱪᱟᱵᱟ ᱠᱮᱜᱼᱟ ᱥᱮ ᱜᱚᱴᱟ ᱠᱷᱚᱱ ᱟᱹᱰᱤ ᱪᱮᱦᱨᱟ ᱦᱟᱨᱟ ᱵᱷᱟᱨᱟ ᱦᱟᱨᱤᱭᱟᱞᱤ ᱜᱚᱴᱟ ᱛᱟᱦᱮᱸ ᱧᱮᱞᱚᱜᱼᱟ᱾ ᱱᱚᱝᱠᱟᱛᱮ ᱡᱟᱦᱟᱸ ᱛᱤᱱᱟᱹᱜ ᱜᱮᱢ ᱠᱚᱭᱚᱜ ᱱᱚᱛᱮᱢ ᱞᱩᱜᱽᱲᱤ ᱛᱟᱥᱮ ᱟᱠᱟᱱᱟ, ᱜᱚᱴᱟ ᱱᱚᱝᱠᱟᱛᱮ ᱦᱟᱨᱟ ᱦᱟᱨᱟ ᱧᱮᱞᱚᱜᱼᱟ᱾ ᱱᱚᱸᱰᱮᱱᱟᱜ ᱥᱟᱠᱟᱢ ᱠᱚ ᱤᱭᱟᱹᱜ ᱠᱷᱟᱱ ᱟᱹᱰᱤ ᱪᱮᱦᱨᱟ ᱧᱮᱞᱚᱜᱼᱟ᱾ ᱯᱷᱤᱞᱦᱟᱞ ᱱᱤᱛᱚᱜ ᱫᱚ ᱫᱟᱨᱮ ᱥᱟᱠᱟᱢ ᱨᱚᱦᱚᱲ ᱪᱟᱵᱟ ᱟᱠᱟᱱᱟ᱾ ᱫᱟᱲᱮ ᱦᱚᱲ ᱞᱮᱠᱟ ᱤᱭᱟᱹ ᱥᱟᱱᱟᱭᱮᱫ ᱢᱮ ᱠᱷᱟᱱ ᱫᱚ ᱦᱩᱭᱮᱱᱟ᱾ ᱪᱮᱫ ᱦᱚᱸ ᱦᱩᱨᱟᱹᱫ ᱜᱮ ᱵᱟᱝᱟ, ᱵᱩᱞᱩᱝ ᱫᱟᱲᱮ ᱦᱚᱲ ᱠᱚᱣᱟᱜ ᱩᱱᱟᱹᱜ ᱫᱟᱲᱮ ᱵᱟᱹᱱᱩᱜ ᱟᱱᱟ, ᱟᱨ ᱵᱤᱱ ᱫᱟᱲᱮ ᱦᱚᱲ ᱢᱟ ᱟᱞᱟᱜᱽ ᱠᱟᱛᱷᱟ᱾ ᱴᱷᱤᱠᱚᱜ ᱠᱟᱱᱟ᱾ ᱩᱱᱠᱩ ᱦᱚᱲᱢᱚ ᱯᱷᱤᱴᱱᱮᱥ ᱛᱟᱠᱚ ᱛᱟᱦᱮᱱᱟ, ᱵᱟᱢ ᱵᱟᱰᱟᱭᱟ? ᱫᱤᱱ ᱠᱟᱹᱢᱤ ᱦᱚᱲ ᱫᱚ᱾ ᱵᱟᱢ ᱵᱟᱲᱟᱭ ᱠᱟᱹᱢᱤ ᱯᱷᱳᱱ ᱜᱮ ᱵᱟᱭ ᱤᱭᱟᱹᱜ ᱠᱟᱱᱟ, ᱜᱟᱱᱚᱜ ᱠᱟᱱᱟ ᱛᱟᱭ᱾ ᱚᱠᱟ ᱨᱮᱪᱚ ᱢᱮᱱᱟᱭᱟ᱾ ᱮᱠᱡᱟᱢ ᱨᱮ ᱪᱟᱞᱟᱣ ᱞᱮᱱ ᱦᱮᱡ ᱮᱱᱟ᱾ ᱚᱱᱟ ᱫᱚ ᱢᱤᱫ ᱫᱤᱱ ᱞᱟᱜᱟᱱ, ᱩᱱᱟᱹᱜ ᱫᱤᱱ ᱛᱷᱚᱲᱤ ᱛᱟᱠᱚ᱾ ᱢᱤᱫ ᱫᱤᱱ ᱨᱮ ᱩᱱᱟᱹᱜ ᱡᱷᱟᱹᱞ? ᱟᱨ ᱪᱮᱫ ᱥᱩᱨ ᱨᱮ ᱦᱩᱭᱩᱜᱼᱟ, ᱢᱤᱫ ᱫᱤᱱ ᱞᱟᱜᱟᱱ ᱨᱮ? ᱛᱤᱱᱟᱹᱜ ᱜᱷᱚᱱᱴᱟ ᱨᱟᱥᱛᱟ ᱠᱟᱱᱟ? ᱠᱚᱢ ᱥᱮ ᱠᱚᱢ ᱴᱨᱮᱱ ᱛᱮᱢ ᱪᱟᱞᱟᱜ ᱠᱷᱟᱱ ᱫᱚ 3-4 ᱜᱷᱚᱱᱴᱟ ᱯᱟᱞᱮᱱ ᱴᱨᱮᱱ ᱛᱮᱠᱷᱟᱱ ᱫᱚ, ᱵᱟᱥ ᱛᱮᱫᱚ 4-5 ᱜᱷᱚᱱᱴᱟ ᱞᱟᱜᱟᱜᱼᱟ᱾ ᱪᱮᱫ ᱟᱫᱚ 1 ᱴᱟᱠᱟ ᱛᱮ ᱥᱮ ᱮᱢᱟᱢᱟ, ᱦᱮᱸ? 1 ᱴᱟᱠᱟ ᱛᱮ ᱚᱠᱚᱭ ᱮᱢᱟᱢᱟ? ᱥᱮ ᱥᱮᱫᱟᱭ ᱞᱮᱠᱟ ᱚᱱᱟ 10 ᱴᱟᱠᱟᱢ ᱧᱟᱢᱮᱜᱼᱟ? ᱥᱮ 50 ᱴᱟᱠᱟᱢ ᱢᱮᱱᱮᱜᱼᱟ, 50 ᱴᱟᱠᱟ ᱛᱮ ᱮᱢᱟᱢᱟᱭ ᱪᱮᱫ? ᱚᱱᱟ ᱡᱤᱞ ᱛᱟᱱᱟᱜ ᱠᱷᱟᱱ ᱫᱚ ᱚᱱᱟ 200-400 ᱴᱟᱠᱟ ᱨᱮᱱᱟᱜ ᱮᱢ ᱦᱟᱛᱟᱣ ᱠᱮᱭᱟ ᱵᱟᱝ? ᱦᱮᱸ? ᱵᱟᱝ, ᱚᱱᱟᱢ ᱦᱟᱛᱟᱣ ᱠᱮᱭᱟ ᱡᱤᱞ ᱛᱟᱱᱟᱜ ᱠᱷᱟᱱ ᱫᱚ᱾ ᱱᱤᱡᱮᱨ ᱦᱚᱲᱢᱚ ᱞᱟᱜᱟᱱ ᱫᱚ ᱚᱱᱟ ᱢᱮᱱᱟ ᱩᱱᱟᱹᱜ ᱰᱷᱮᱨ ᱦᱟᱛᱟᱣᱮᱜᱼᱟ᱾ ᱡᱤᱞ ᱦᱟᱹᱠᱩ ᱛᱟᱱᱟᱜ ᱠᱷᱟᱱ ᱫᱚ ᱢᱤᱫ ᱫᱤᱱᱮᱢ ᱡᱚᱢᱟ, ᱢᱤᱫ ᱫᱤᱱ ᱜᱮᱢ ᱡᱚᱢᱟ, ᱩᱱ ᱡᱚᱠᱷᱚᱱ ᱛᱟᱱᱟ ᱦᱩᱭᱩᱜ ᱜᱮᱭᱟ ᱚᱱᱟ ᱞᱟᱹᱜᱤᱫ ᱫᱚ᱾ ᱡᱟᱦᱟᱱᱟᱜ ᱠᱷᱟᱱ ᱫᱚᱢ ᱞᱟᱹᱭᱟ ᱩᱱᱟᱹᱜ ᱮ ᱦᱟᱛᱟᱣᱮᱜᱼᱟ᱾ ᱱᱤᱛᱚᱜ ᱫᱚ ᱞᱟᱛᱟᱨ ᱥᱮᱫ ᱟᱬᱜᱚ ᱦᱩᱭᱩᱜᱼᱟ, ᱪᱟᱸᱫᱚ ᱦᱚᱸᱭ ᱦᱟᱹᱥᱩᱨ ᱮᱱᱟ ᱟᱨ ᱫᱤᱱ ᱦᱚᱸ ᱪᱟᱵᱟᱭᱮᱱᱟ᱾ ᱚᱲᱟᱜ ᱠᱚᱨᱮ ᱜᱮ ᱛᱮᱦᱮᱧ ᱫᱚ ᱯᱟᱨᱚᱢᱮᱱᱟ ᱫᱤᱱ ᱠᱚ᱾ ᱟᱨ ᱛᱮᱦᱮᱧᱟᱜ ᱵᱷᱤᱰᱤᱭᱳ ᱠᱚ ᱪᱮᱫ ᱞᱮᱠᱟ ᱛᱟᱦᱮᱸ ᱠᱟᱱᱟ ᱧᱮᱧᱮᱞᱤᱭᱟᱹ? ᱵᱷᱟᱹᱜᱤ ᱜᱮ ᱛᱟᱦᱮᱸ ᱠᱟᱱᱟ ᱥᱮ ᱵᱷᱟᱹᱜᱤ ᱵᱟᱝ ᱜᱮ ᱵᱟᱹᱧ ᱵᱟᱲᱟᱭᱟ᱾ ᱯᱩᱨᱟᱹ ᱦᱟᱹᱥᱩᱨ ᱤᱫᱤᱭᱮᱱᱟ ᱪᱟᱸᱫᱚ᱾ ᱱᱤᱛᱚᱜ ᱫᱚ ᱞᱟᱛᱟᱨ ᱥᱮᱫ ᱞᱩᱜᱽᱲᱤ ᱠᱚ ᱦᱟᱹᱨᱩ ᱦᱩᱭᱱᱟ᱾ ᱱᱚᱛᱮ ᱱᱚᱣᱟ ᱯᱟᱦᱴᱟ ᱦᱟᱱᱟ ᱯᱟᱦᱴᱟ ᱫᱚ ᱢᱮᱱᱟᱜ ᱜᱮᱭᱟ᱾ ᱱᱚᱣᱟ ᱠᱚ ᱤᱫᱤ ᱦᱩᱭᱩᱜᱼᱟ, ᱱᱤᱛᱚᱜ ᱫᱚ ᱪᱟᱞᱟᱜ ᱦᱩᱭᱩᱜᱼᱟ᱾ ᱟᱨ ᱱᱤᱛᱚᱜ ᱫᱚ ᱠᱤᱪᱮᱱ ᱨᱮ ᱵᱚᱞᱚ ᱦᱩᱭᱩᱜᱼᱟ᱾ ᱛᱮᱦᱮᱧᱟᱜ ᱵᱷᱤᱰᱤᱭᱳ ᱠᱚᱯᱮ ᱠᱩᱥᱤᱭᱟᱜ ᱠᱷᱟᱱ ᱫᱚ ᱞᱟᱭᱤᱠ ᱯᱮ ᱟᱨ ᱪᱮᱱᱮᱞ ᱠᱚᱨᱮ ᱡᱟᱦᱟᱸᱭ ᱜᱮᱯᱮ ᱱᱟᱣᱟ ᱜᱮ ᱛᱟᱵᱚ ᱥᱟᱵᱥᱠᱨᱟᱭᱤᱵ ᱠᱟᱜ ᱯᱮ᱾ ᱛᱚ ᱞᱟᱛᱟᱨ ᱨᱤᱧ ᱟᱬᱜᱚᱱᱟ, ᱥᱟᱢᱟᱱ ᱠᱚ ᱤᱫᱤ ᱛᱚᱨᱟᱭᱮᱫᱼᱟ᱾ ᱱᱤᱛᱚᱜ ᱫᱚ ᱤᱧ ᱦᱚᱸ ᱟᱬᱜᱚ ᱦᱩᱭᱩᱜᱼᱟ᱾ ᱟᱫᱚ ᱤᱧ ᱦᱚᱸ ᱪᱟᱞᱟᱣ ᱦᱩᱭᱩᱜᱼᱟ᱾ ᱪᱚᱞᱚ, ᱚᱱᱟ ᱫᱚ ᱯᱚᱨᱮ ᱛᱮ ᱦᱟᱸᱜ ᱤᱫᱤᱭᱟ᱾ ᱟᱨ ᱱᱚᱛᱮ ᱨᱮᱱᱟᱜ ᱞᱩᱜᱽᱲᱤ ᱠᱚᱧ ᱦᱟᱫᱟᱨᱟ, ᱩᱥᱠᱮ ᱵᱟᱫ ᱞᱟᱛᱟᱨ ᱟᱬᱜᱚ ᱦᱩᱭᱩᱜᱼᱟ᱾ ᱵᱷᱤᱰᱤᱭᱳ ᱢᱩᱪᱟᱹᱫ ᱠᱮᱫᱟ ᱛᱚ ᱵᱟᱹᱧ ᱧᱮᱞ ᱠᱟᱫᱟ᱾ ᱱᱤᱛᱚᱜ ᱞᱟᱝ ᱠᱷᱚᱞ ᱠᱟᱱᱟ, ᱦᱮᱸ ᱥᱮ? ᱥᱤᱢ ᱤᱛᱤᱞ ᱮᱱᱟᱭ, ᱥᱤᱢ ᱦᱚᱸ ᱫᱟᱠᱟ ᱜᱟᱫ ᱜᱟᱫ ᱫᱟᱠᱟ ᱛᱟᱞᱮ ᱵᱟᱝ ᱠᱟᱱᱟᱭ᱾ ᱯᱤᱴᱷᱟᱹ ᱫᱚ ᱦᱟᱱᱛᱮ ᱨᱮᱧ ᱯᱤᱴᱷᱟᱹ ᱪᱮᱫ ᱡᱚᱢᱟ? ᱟᱨ ᱱᱚᱛᱮ ᱨᱮ ᱱᱚᱣᱟ ᱟᱲᱟᱜ ᱟᱹᱰᱤ ᱪᱮᱦᱨᱟ ᱟᱲᱟᱜ ᱟᱠᱟᱱᱟ, ᱩᱛᱩ ᱦᱩᱭᱩᱜᱼᱟ᱾ ᱛᱤᱥ ᱱᱟᱜ ᱤᱧ ᱩᱛᱩᱭᱟ ᱱᱚᱣᱟ? ᱢᱤᱫ ᱫᱤᱱ ᱜᱟᱱ ᱩᱛᱩ ᱜᱟᱱᱚᱜᱼᱟ, ᱟᱹᱰᱤ ᱪᱮᱦᱨᱟ᱾ ᱟᱨ ᱵᱟᱦᱟ ᱠᱚᱫᱚ ᱪᱮᱫ ᱦᱚᱸ ᱵᱟᱹᱱᱩᱜᱼᱟ, ᱚᱱᱟ ᱢᱮᱱᱟᱜᱼᱟ᱾ ᱢᱤᱫᱴᱤᱡ ᱥᱟᱨᱮᱡ ᱟᱠᱟᱱᱟ ᱱᱚᱣᱟ᱾ ᱟᱨ ᱱᱚᱛᱮ ᱨᱮ ᱢᱤᱫᱴᱤᱡ ᱜᱚᱥᱚ ᱜᱚᱥᱚ, ᱟᱨ ᱱᱚᱛᱮ ᱨᱮ ᱢᱤᱫᱴᱤᱡ ᱱᱚᱣᱟ ᱵᱷᱩᱴᱩᱜ ᱟᱠᱟᱱᱟ᱾ ᱟᱨ ᱪᱮᱫ ᱦᱚᱸ ᱵᱟᱹᱱᱩᱜ ᱟᱱᱟ᱾ ᱟᱨ ᱦᱟᱱᱛᱮ ᱨᱮ ᱵᱤᱞᱟᱹᱛᱤ ᱫᱮᱠᱷᱟ ᱛᱮ ᱪᱚᱞᱚ ᱢᱟᱲᱟᱝ ᱥᱮᱫ᱾ ᱮᱵᱮ ᱱᱚᱛᱮ ᱨᱮ ᱵᱤᱞᱟᱹᱛᱤ ᱛᱟᱭᱚᱜ ᱥᱮᱬᱟᱭᱮᱱᱟ, ᱡᱚᱜ ᱠᱟᱱᱟ᱾ ᱡᱚ ᱟᱠᱟᱱᱟ, ᱡᱚ ᱟᱠᱟᱱᱟ᱾ ᱟᱨ ᱥᱩᱫᱷᱩ ᱱᱟᱜ ᱵᱤᱞᱤᱜ ᱞᱟᱜᱟᱱ᱾ ᱚᱱᱟ ᱫᱟᱨᱮ, ᱩᱞ ᱫᱟᱨᱮ ᱨᱮ ᱯᱚᱛᱟᱢ ᱦᱮᱡ ᱟᱠᱟᱱᱟᱭ ᱱᱩᱭ ᱛᱟᱹᱨᱤᱡ᱾ ᱠᱩᱠᱩ, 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 ᱵᱟᱨᱭᱟ ᱟᱹᱠᱤᱱ ᱯᱚᱛᱟᱢ ᱱᱩᱠᱤᱱ ᱛᱟᱹᱨᱤᱡ᱾ ᱟᱹᱰᱤ ᱥᱟᱺᱜᱤᱧ ᱨᱮ ᱢᱮᱱᱟᱜ ᱠᱤᱱ ᱱᱩᱠᱤᱱ ᱛᱟᱹᱨᱤᱡ᱾ ᱨᱟᱜ ᱠᱚᱫᱚ ᱵᱟᱹᱠᱤᱱ ᱨᱟᱜ ᱵᱟᱲᱟᱭᱮᱫᱼᱟ᱾ ᱠᱩᱠᱩᱨ ᱠᱩᱠᱩ ᱠᱩᱠᱩ ᱠᱩ, ᱥᱮᱛᱟᱜ ᱵᱮᱲᱟ ᱠᱚ ᱨᱟᱜᱟ, ᱱᱤᱛᱚᱜ ᱵᱮᱲᱟ ᱠᱚᱫᱚ ᱵᱟᱠᱚ ᱨᱟᱜᱟ᱾ ᱟᱨ ᱪᱮᱛᱟᱱ ᱨᱮ ᱢᱮᱱᱟᱭ ᱴᱤᱜ-ᱴᱚᱲᱚᱡ᱾ ᱪᱮᱛᱟᱱ ᱫᱚ ᱴᱤᱜ-ᱴᱚᱲᱚᱡ ᱢᱮᱱᱟᱭᱟ᱾ ᱵᱟᱥᱟᱜ ᱠᱟᱱᱟ ᱠᱤᱱ ᱪᱮᱫ ᱱᱚᱰᱮ? ᱩᱱᱠᱤᱱ ᱛᱟᱹᱨᱤᱡ᱾ ᱥᱮᱛᱟᱜ ᱵᱮᱲᱟ ᱟᱹᱰᱤ ᱪᱚᱨᱚᱠ ᱠᱚ ᱨᱟᱜᱟ ᱱᱩᱠᱩ᱾ ᱚᱱᱟ ᱵᱟᱦᱟ ᱱᱤᱛᱚᱜ ᱫᱚ ᱟᱹᱰᱤ ᱪᱚᱨᱚᱠ ᱧᱮᱞᱚᱜᱼᱟ᱾ ᱟᱨ ᱱᱚᱣᱟ ᱫᱟᱹᱨᱭᱟᱹ ᱛᱟᱦᱮᱱ ᱠᱷᱟᱱ ᱫᱚ, ᱡᱷᱩᱲ ᱛᱟᱦᱮᱱ ᱠᱷᱟᱱ ᱫᱚ ᱟᱹᱰᱤ ᱪᱚᱨᱚᱠ ᱧᱮᱞᱚᱜᱼᱟ᱾ ᱱᱚᱰᱮ ᱢᱤᱫᱴᱤᱡ ᱜᱮ ᱥᱟᱨᱮᱡ ᱟᱠᱟᱱᱟ ᱩᱛᱟᱹᱨ ᱧᱚᱜ᱾ ᱱᱚᱣᱟ ᱦᱚᱸ ᱧᱩᱨ ᱪᱟᱵᱟ ᱟᱠᱟᱱᱟ᱾ ᱟᱢ ᱫᱚ ᱪᱮᱫ ᱟᱬᱜᱟᱛ ᱨᱮᱢ ᱩᱢᱩᱜ, ᱟᱫᱚ ᱵᱟᱭ ᱨᱚᱦᱚᱲ ᱟᱢᱟᱜ ᱞᱩᱜᱽᱲᱤ ᱫᱚ, ᱦᱮᱸ? ᱵᱟᱝ, 11 ᱵᱟᱡᱮ ᱩᱢᱩᱜ ᱠᱟᱱᱟ᱾ ᱟᱬᱜᱟᱛ ᱨᱮ ᱩᱢᱩᱜ ᱠᱟᱱᱟ᱾ 11 ᱵᱟᱡᱮ ᱨᱮ ᱛᱟᱞᱮ ᱫᱚ ᱛᱷᱤᱨ ᱛᱟᱞᱮ ᱦᱩᱭᱩᱜᱼᱟ᱾ ᱱᱚᱣᱟ ᱫᱚ ᱱᱤᱛᱚᱜ ᱢᱟᱹᱪᱤ ᱨᱮᱜᱮ ᱫᱚᱦᱚ ᱦᱩᱭᱩᱜᱼᱟ᱾ ᱜᱟᱯᱟ ᱱᱚᱣᱟ ᱠᱚᱫᱚ ᱟᱨᱦᱚᱸ ᱛᱟᱥᱮ ᱦᱩᱭᱩᱜᱼᱟ᱾ ᱜᱟᱯᱟ ᱵᱚ ᱛᱟᱥᱮ ᱱᱚᱣᱟ ᱠᱚᱫᱚ᱾